ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱮᱱᱟᱝ ᱥᱮᱛᱟᱜ ᱢᱤᱫᱴᱟᱝ ᱵᱷᱤᱰᱤᱭᱳ ᱟᱲᱟᱜ ᱦᱩᱭ ᱞᱮᱱᱟ, ᱚᱱᱟ ᱫᱚ ᱦᱟᱸᱜ ᱠᱮᱥᱠᱟᱥ ᱤᱫᱤ ᱠᱟᱛᱮ ᱤᱧ ᱞᱟᱹᱭᱮᱫ ᱛᱟᱦᱮᱸᱫ, ᱵᱩᱡᱷᱟᱹᱣ, ᱟᱢ ᱫᱚ ᱦᱟᱸᱜ ᱵᱟᱢ ᱛᱟᱦᱮᱸ ᱠᱟᱱᱟ᱾ ᱵᱟᱹᱧ ᱛᱟᱦᱮᱸ ᱠᱟᱱᱟ᱾ ᱢᱟᱱᱮ ᱤᱧ ᱮᱠᱞᱟ ᱜᱤᱧ ᱞᱟᱹᱭ ᱞᱮᱜᱼᱟ᱾ ᱦᱳᱭ, ᱮᱠᱞᱟ ᱜᱮᱢ ᱨᱚᱲᱮᱫ ᱛᱟᱦᱮᱸᱫ ᱱᱤᱛᱚᱜ ᱠᱟᱹᱴᱤᱡ ᱢᱟᱱᱮ ᱛᱟᱞᱟᱝ᱾ ᱠᱮᱥ ᱠᱟᱛᱷᱟ, ᱡᱟᱦᱟᱸ ᱟᱞᱮ ᱡᱟᱭᱜᱟ ᱤᱫᱤ ᱠᱟᱛᱮ ᱢᱤᱫᱴᱟᱝ ᱠᱮᱥ ᱪᱟᱹᱞᱩ ᱟᱠᱟᱱ ᱫᱚ᱾ ᱟᱹᱰᱤ ᱡᱳᱨᱥᱳᱨ ᱪᱟᱹᱞᱩ ᱟᱠᱟᱱᱟ᱾ ᱦᱳᱭ, ᱚᱱᱮ ᱚᱱᱟ ᱢᱟᱱᱮ ᱪᱮᱫ ᱥᱚᱢᱟᱫᱷᱟᱱᱴᱟ ᱦᱩᱭᱱᱟ, ᱚᱱᱮ ᱚᱱᱟ ᱠᱟᱛᱷᱟᱧ ᱵᱟᱲᱟᱭ ᱦᱚᱪᱚ ᱯᱮᱭᱟ ᱢᱮᱱᱛᱮ ᱚᱱᱟ ᱵᱷᱤᱰᱤᱭᱳ ᱨᱤᱧ ᱞᱟᱹᱭ ᱞᱮᱜᱼᱟ᱾ ᱟᱫᱚ ᱥᱚᱢᱟᱫᱷᱟᱱ ᱫᱚ ᱱᱚᱝᱠᱟ, ᱯᱩᱞᱤᱥ ᱥᱴᱮᱥᱚᱱ ᱥᱮᱫ ᱪᱟᱞᱟᱣ ᱦᱩᱭ ᱞᱮᱱᱟ, ᱡᱮᱦᱩ ᱵᱟᱨ ᱯᱟᱥᱴᱟ ᱨᱤᱧ ᱪᱟᱞᱟᱣ ᱦᱩᱭ ᱞᱮᱱᱟ, ᱢᱟᱱᱮ ᱟᱠᱚ ᱯᱟᱥᱴᱟ, ᱟᱞᱮ ᱯᱟᱥᱴᱟ᱾ ᱵᱟᱱᱟᱨ ᱯᱟᱥᱴᱟ᱾ ᱦᱮᱸ, ᱟᱠᱚ ᱦᱟᱸᱜ ᱪᱷᱟᱹᱛᱤᱠ ᱠᱟᱱᱟ ᱠᱚ᱾ ᱟᱫᱚ ᱡᱮᱦᱩ ᱚᱸᱰᱮ ᱯᱷᱟᱭᱥᱞᱟ ᱱᱚᱣᱟ ᱦᱩᱭᱱᱟ, ᱟᱠᱚ ᱠᱚ ᱞᱟᱹᱭᱮᱜᱼᱟ, ᱱᱚᱣᱟ ᱢᱟ ᱟᱯᱮᱭᱟᱜ ᱠᱟᱱᱟ, ᱦᱟᱹᱱᱠᱩ ᱠᱚ ᱞᱟᱹᱭᱮᱜᱼᱟ ᱟᱠᱚᱣᱟᱜ ᱠᱟᱱᱟ, ᱨᱮᱯᱮᱡ ᱠᱟᱱᱟᱞᱮ᱾ ᱢᱮᱱᱠᱷᱟᱱ ᱮᱠᱪᱩᱭᱮᱞᱤ ᱚᱱᱟ ᱯᱞᱚᱴ ᱫᱚ ᱦᱟᱸᱜ ᱟᱞᱮᱭᱟᱜ ᱠᱟᱱᱟ᱾ ᱚᱱᱟ ᱯᱞᱚᱴ ᱧᱩᱛᱩᱢ ᱫᱚ ᱦᱩᱭᱩᱜ ᱠᱟᱱᱟ 47 ᱯᱞᱚᱴ ᱠᱟᱱᱟ, 47᱾ 47᱾ 47 ᱯᱞᱚᱴ᱾ ᱢᱟᱱᱮ 47 ᱱᱚᱢᱵᱚᱨ ᱯᱞᱚᱴ᱾ ᱵᱟᱥ, ᱚᱱᱮ ᱚᱱᱟ 47 ᱱᱚᱢᱵᱚᱨ ᱯᱞᱚᱴ᱾ ᱟᱨ ᱠᱷᱟᱛᱟ ᱱᱚᱢᱵᱚᱨ ᱫᱚ ᱦᱩᱭᱩᱜ ᱠᱟᱱᱟ 58᱾ ᱟᱯᱮ ᱡᱩᱫᱤ ᱱᱮᱴ ᱨᱮᱦᱚᱸ ᱡᱩᱫᱤ ᱩᱲᱤᱥᱥᱟ ᱱᱚᱠᱥᱟ ᱨᱮᱯᱮ ᱧᱮᱞ ᱫᱟᱲᱮᱭᱟᱜᱼᱟ, 58 ᱠᱷᱟᱛᱟ ᱱᱚᱢᱵᱚᱨ, 47 ᱯᱞᱚᱴ ᱱᱚᱢᱵᱚᱨ, ᱛᱚᱵᱮ ᱫᱚ ᱥᱤᱢᱟᱹᱞ ᱢᱟᱹᱡᱷᱤ ᱩᱰᱩᱠᱚᱜᱼᱟ ᱧᱩᱛᱩᱢ᱾ ᱥᱤᱢᱟᱹᱞ ᱢᱟᱹᱡᱷᱤ ᱫᱚ ᱦᱟᱸᱜ ᱤᱧ ᱜᱚᱲᱚᱢ ᱦᱟᱲᱟᱢ ᱠᱟᱱᱟᱭ᱾ ᱤᱧ ᱵᱟᱵᱟᱭ ᱟᱡ ᱵᱟᱵᱟ᱾ ᱦᱳᱭ, ᱜᱚᱲᱚᱢ ᱦᱟᱲᱟᱢ᱾ ᱵᱩᱡᱷᱟᱹᱣ? ᱤᱧ ᱵᱟᱵᱟ ᱫᱚ ᱦᱟᱸᱜ ᱨᱟᱢᱚ, ᱢᱟᱲᱟᱝ ᱢᱟ ᱢᱟᱹᱡᱷᱤ ᱠᱚ ᱚᱞᱮᱫ ᱛᱟᱦᱮᱸᱜᱼᱟ, ᱛᱟᱨᱯᱚᱨᱮ ᱦᱟᱸᱜ ᱠᱚ ᱥᱚᱨᱮᱱ ᱟᱠᱟᱱᱟ᱾ ᱛᱟᱨᱯᱚᱨᱮ ᱦᱟᱸᱜ ᱨᱟᱢᱚ ᱥᱚᱨᱮᱱ ᱤᱧ ᱵᱟᱵᱟ ᱫᱚ ᱦᱟᱸᱜ, ᱛᱟᱨᱯᱚᱨᱮ ᱦᱟᱸᱜ ᱟᱞᱮ᱾ ᱛᱚ ᱠᱟᱛᱷᱟ ᱫᱚ ᱦᱩᱭᱩᱜ ᱠᱟᱱᱟ, ᱚᱱᱮ ᱚᱱᱟ ᱯᱞᱚᱴ ᱢᱤᱫᱴᱮᱡ ᱪᱷᱟᱹᱛᱤᱠ ᱦᱚᱲ ᱟᱡᱟᱜ ᱢᱮᱱᱛᱮ ᱮ ᱞᱟᱹᱭᱮᱜᱼᱟ, ᱱᱚᱣᱟ ᱫᱚ ᱤᱧᱟᱹᱜ ᱠᱟᱱᱟ, ᱤᱧᱟᱹᱜ ᱠᱟᱱᱟ, ᱤᱧᱟᱹᱜ ᱠᱟᱱᱟ᱾ ᱢᱮᱱᱠᱷᱟᱱ ᱚᱸᱰᱮ ᱢᱟ ᱤᱧ ᱜᱚᱲᱚᱢ ᱦᱟᱲᱟᱢᱟᱜ ᱧᱩᱛᱩᱢ ᱩᱰᱩᱠᱚᱜ ᱠᱟᱱ ᱟᱨ ᱟᱢᱟᱜ ᱟᱢᱮᱢ ᱞᱟᱹᱭ ᱞᱮᱠᱷᱟᱱ ᱫᱚ ᱪᱤᱠᱟᱹ ᱜᱟᱱᱚᱜᱼᱟ? ᱚᱱᱟ ᱠᱟᱛᱷᱟ ᱵᱩᱡᱷᱟᱹᱣ᱾ ᱦᱮᱸ? ᱚᱱᱟ ᱢᱟᱧ ᱵᱩᱡᱷᱟᱹᱣᱮᱫ ᱜᱮᱭᱟ᱾ ᱟᱫᱚ? ᱟᱢᱟᱜ ᱡᱟᱭᱜᱟ ᱤᱧᱟᱹᱜ ᱤᱧ ᱞᱟᱹᱭᱟ, ᱩᱱᱤ ᱫᱚ ᱪᱤᱠᱟᱹ ᱜᱟᱱᱚᱜᱼᱟ? ᱛᱟᱨᱯᱚᱨᱮ ᱡᱟᱦᱟᱸ ᱨᱮ ᱵᱤᱪᱟᱹᱨ ᱦᱩᱭᱩᱜᱼᱟ, ᱡᱟᱦᱟᱸ ᱠᱚᱨᱮ ᱠᱳᱨᱴ ᱠᱚᱪᱟᱹᱨᱤ ᱨᱮ ᱵᱤᱪᱟᱹᱨ ᱦᱩᱭᱩᱜᱼᱟ, ᱚᱸᱰᱮ ᱫᱚ ᱪᱮᱫ ᱠᱚ ᱠᱚᱠᱚᱭᱟ? ᱟᱢ ᱤᱧᱟᱹᱜ ᱞᱟᱹᱭ, ᱟᱢᱟᱜ ᱞᱟᱹᱭ ᱛᱮᱫᱚ ᱵᱟᱝ ᱜᱟᱱᱚᱜᱼᱟ, ᱚᱸᱰᱮ ᱫᱚ ᱰᱚᱠᱩᱢᱮᱱᱴ ᱥᱟᱵᱢᱤᱴ ᱦᱩᱭᱩᱜᱼᱟ᱾ ᱰᱚᱠᱩᱢᱮᱱᱴ ᱥᱟᱵᱢᱤᱴ ᱦᱩᱭᱩᱜᱼᱟ᱾ ᱟᱨ ᱰᱚᱠᱩᱢᱮᱱᱴ ᱢᱟ ᱱᱚᱰᱮ ᱟᱞᱮᱭᱟᱜ ᱢᱮᱱᱟᱜ ᱠᱟᱜᱼᱟ, ᱟᱨ ᱩᱱᱤ ᱦᱚᱲᱟᱜ ᱫᱚ ᱰᱚᱠᱩᱢᱮᱱᱴ ᱦᱚᱸ ᱵᱟᱹᱱᱩᱜ ᱠᱟᱜᱼᱟ᱾ ᱩᱱᱤ ᱞᱟᱹᱭ ᱜᱮ ᱞᱟᱹᱭᱮᱜᱼᱟᱭ ᱤᱧᱟᱹᱜ ᱠᱟᱱᱟ᱾ ᱟᱫᱚ ᱟᱡ ᱮ ᱵᱷᱟᱹᱵᱤᱭᱮᱜᱼᱟ ᱥᱟᱱᱛᱟᱲ ᱫᱚᱠᱚ ᱵᱚᱠᱟ ᱜᱮᱭᱟ᱾ ᱵᱚᱠᱟ ᱜᱮᱭᱟ ᱠᱚ, ᱢᱟᱱᱮ ᱱᱩᱠᱩ ᱢᱟ ᱠᱟᱹᱴᱤᱡ ᱠᱮᱥ ᱠᱟᱥ ᱞᱮᱠᱷᱟᱱ ᱠᱚ ᱵᱚᱛᱚᱨᱚᱜᱼᱟ᱾ ᱚᱱᱟ ᱠᱷᱟᱹᱛᱤᱨ ᱟᱞᱮ ᱫᱚᱠᱚ ᱠᱮᱥᱟᱜ ᱞᱮ ᱛᱟᱦᱮᱸᱜᱼᱟ᱾ ᱵᱚᱛᱚᱨ ᱠᱷᱟᱱ ᱜᱮ ᱟᱞᱮ ᱵᱟᱞᱮ, ᱢᱟᱱᱮ ᱥᱮᱫᱟᱭ ᱫᱚ ᱵᱟᱠᱚ ᱪᱟᱞᱟᱜ ᱛᱟᱦᱮᱸᱜᱼᱟ ᱵᱚᱛᱚᱨ ᱛᱮ, ᱮ ᱦᱮ ᱠᱮᱥ ᱠᱟᱥ ᱪᱮ ᱫᱟᱫᱟᱞᱟᱠᱚ, ᱡᱮᱞ ᱠᱚ ᱤᱫᱤ ᱵᱚᱱᱟ᱾ ᱟᱫᱚ ᱪᱮᱫ ᱪᱤᱠᱟᱹᱜᱼᱟ? ᱟᱫᱚ ᱵᱟᱠᱚ ᱦᱮᱡ ᱞᱮᱱᱟ, ᱚᱦᱚ ᱚᱱᱟ ᱫᱚ ᱟᱯᱮᱭᱟᱜ ᱜᱮ, ᱟᱫᱚ ᱢᱤᱫ ᱯᱟᱥᱴᱟ ᱵᱤᱪᱟᱹᱨ ᱦᱩᱭᱩᱜᱼᱟ᱾ ᱢᱮᱱᱠᱷᱟᱱ ᱚᱱᱠᱟ ᱱᱤᱛ ᱫᱚ ᱵᱟᱝ ᱦᱩᱭᱩᱜᱼᱟ, ᱱᱤᱛ ᱫᱚ ᱦᱟᱸᱜ ᱚᱞ ᱯᱟᱲᱦᱟᱣ ᱠᱚᱛᱮ ᱵᱚᱱ ᱥᱤᱠᱷᱱᱟᱹᱛ ᱟᱠᱟᱱᱟ᱾ ᱚᱱᱟ ᱠᱷᱟᱹᱛᱤᱨ ᱡᱮᱦᱩ ᱠᱮᱥ ᱞᱮᱜᱼᱟ ᱠᱚ ᱟᱞᱮᱭᱟᱜ ᱧᱩᱛᱩᱢ ᱨᱮ, ᱟᱞᱮ ᱞᱮ ᱪᱟᱞᱟᱣ ᱞᱮᱱᱟ ᱚᱸᱰᱮ ᱯᱩᱞᱤᱥ ᱥᱴᱮᱥᱚᱱ ᱨᱮ᱾ ᱚᱸᱰᱮ ᱦᱟᱸᱜ ᱢᱤᱫᱴᱟᱝ ᱢᱤᱢᱟᱝᱥᱟ ᱞᱮᱠᱟ ᱦᱩᱭᱱᱟ ᱱᱚᱣᱟ, ᱡᱮ ᱚᱱᱟ ᱡᱟᱭᱜᱟ ᱟᱯᱮ ᱯᱮ ᱞᱟᱹᱭᱮᱜᱼᱟ ᱟᱯᱮᱭᱟᱜ, ᱦᱟᱹᱱᱠᱩ ᱠᱚ ᱞᱟᱹᱭᱮᱜᱼᱟ ᱦᱟᱹᱱᱠᱩᱣᱟᱜ᱾ ᱛᱚᱵᱮ ᱫᱚ ᱟᱯᱮ ᱯᱟᱥᱴᱟ ᱛᱮ ᱢᱤᱫᱴᱟᱝ ᱦᱟᱸᱜ ᱩᱢᱤᱱ ᱟᱹᱜᱩᱭ ᱯᱮ, ᱟᱠᱚ ᱯᱟᱥᱴᱟ ᱛᱮ ᱢᱤᱫᱴᱟᱝ ᱩᱢᱤᱱ ᱠᱚ ᱟᱹᱜᱩᱭᱟ᱾ ᱵᱟᱨᱭᱟ ᱩᱢᱤᱱ ᱚᱸᱰᱮ ᱠᱤᱱ ᱛᱟᱦᱮᱱᱟ ᱟᱨ ᱩᱱᱠᱤᱱ ᱠᱤᱱ ᱥᱚᱝᱟ ᱡᱚᱛᱚ ᱦᱚᱲ ᱥᱟᱢᱱᱟ ᱨᱮ᱾ ᱥᱚᱝ ᱟᱠᱚ ᱟᱨ ᱚᱱᱟ ᱰᱮᱴ ᱫᱚ ᱚᱠᱟ 30 ᱛᱟᱹᱨᱤᱠᱷ ᱠᱚ ᱰᱮᱴᱟᱜ ᱞᱮᱭᱟ᱾ ᱛᱮᱦᱮᱧ ᱦᱩᱭᱱᱟ 11 ᱛᱟᱹᱨᱤᱠᱷ, 30 ᱛᱟᱹᱨᱤᱠᱷ, 30 ᱢᱮᱱᱫᱚ ᱟᱨᱦᱚᱸ ᱢᱟᱱᱮ 19-20 ᱫᱤᱱ ᱵᱟᱹᱠᱤ ᱢᱮᱱᱟᱜᱼᱟ᱾ 30 ᱛᱟᱹᱨᱤᱠᱷ ᱠᱚ ᱰᱮᱴᱟᱜ ᱞᱮᱭᱟ, ᱚᱱᱟ ᱰᱮᱴ ᱨᱮ ᱵᱟᱨ ᱯᱟᱥᱴᱟ ᱛᱮ ᱚᱢᱤᱱ ᱟᱹᱜᱩ ᱠᱟᱛᱮᱫ ᱥᱚᱝ ᱦᱚᱪᱚᱭ ᱯᱮ ᱚᱱᱟ ᱡᱟᱭᱜᱟ᱾ ᱥᱚᱝ ᱦᱚᱪᱚ ᱠᱟᱛᱮᱫ ᱡᱟᱦᱟᱸᱭᱟᱜ ᱯᱟᱲᱟᱜ ᱠᱟᱱᱟ 47 ᱯᱞᱚᱴ, ᱛᱚᱵᱮ ᱫᱚ ᱦᱟᱸᱜ ᱩᱱᱤᱭᱟᱜ ᱦᱩᱭᱩᱜᱼᱟ, ᱛᱤᱱ ᱢᱟᱨᱟᱝ ᱛᱮ ᱯᱟᱲᱟᱜ ᱠᱟᱱᱟ ᱩᱱᱤᱭᱟᱜ᱾ ᱡᱟᱦᱟᱸᱭᱟᱜ ᱢᱟᱱᱮ ᱢᱟ ᱦᱟᱸᱜ 47 ᱢᱟ ᱟᱵᱚᱣᱟᱜ ᱜᱚᱲᱚᱢ ᱦᱟᱲᱟᱢᱟᱜ ᱠᱟᱱᱟ, ᱢᱟᱱᱮ ᱛᱤᱱ ᱢᱟᱨᱟᱝ ᱛᱮ ᱯᱟᱲᱟᱜ ᱠᱟᱱᱟ, ᱠᱟᱛᱷᱟ ᱫᱚ ᱦᱩᱭᱩᱜ ᱠᱟᱱᱟ ᱚᱱᱟ ᱛᱤᱱ ᱢᱟᱨᱟᱝ ᱛᱮ᱾ ᱟᱠᱚ ᱡᱮᱠᱚ ᱞᱟᱹᱭᱮᱫ ᱫᱚ ᱱᱚᱜᱼᱚ ᱱᱩᱱ ᱢᱟᱨᱟᱝ ᱫᱚ ᱟᱞᱮᱭᱟᱜ, ᱛᱤᱱ ᱢᱟᱨᱟᱝ ᱛᱮ ᱯᱟᱲᱟᱜ ᱠᱟᱱᱟ, ᱛᱚᱵᱮ ᱫᱚ ᱦᱟᱸᱜ ᱮᱱ ᱦᱤᱞᱳᱜ ᱫᱚ ᱦᱟᱸᱜ ᱵᱟᱲᱟᱭᱚᱜᱼᱟ ᱴᱷᱤᱠᱴᱟ, ᱢᱟᱱᱮ ᱵᱟᱱᱟᱨ ᱯᱟᱥᱴᱟ ᱛᱮ᱾ ᱵᱟᱠᱷᱟᱡ ᱢᱟ ᱱᱚᱛᱮ ᱟᱞᱮ ᱞᱮ ᱢᱟᱯ ᱦᱚᱪᱚ ᱞᱮᱜᱼᱟ, ᱩᱱᱠᱩ ᱠᱚ ᱞᱟᱹᱭᱮᱜᱼᱟ ᱵᱟᱝ, ᱱᱚᱣᱟ ᱫᱚ ᱮᱲᱮ ᱜᱮᱭᱟ, ᱟᱯᱮ ᱜᱷᱩᱥ ᱮᱢ ᱠᱟᱛᱮᱫ ᱯᱮ ᱟᱹᱜᱩ ᱠᱟᱫᱮᱭᱟ, ᱯᱩᱭᱥᱟᱹ ᱮᱢ ᱠᱟᱛᱮᱫ ᱯᱮ ᱟᱹᱜᱩ ᱠᱟᱫᱮᱭᱟ, ᱚᱱᱮ ᱚᱱᱠᱟ ᱠᱚ ᱞᱟᱹᱭ ᱠᱮᱜᱼᱟ᱾ ᱟᱞᱮ ᱞᱮ ᱢᱟᱯ ᱦᱚᱪᱚ ᱞᱮᱜᱼᱟ ᱚᱱᱟ ᱡᱟᱭᱜᱟ, ᱢᱮᱱᱠᱷᱟᱱ ᱟᱠᱚ ᱯᱩᱭᱥᱟᱹ ᱮᱢ ᱠᱚ ᱫᱚᱥ ᱠᱮᱫᱮᱭᱟ ᱟᱞᱮ, ᱢᱟᱱᱮ ᱩᱢᱤᱱ᱾ ᱚᱱᱟ ᱠᱷᱟᱹᱛᱤᱨ ᱫᱩᱥᱨᱟᱹ ᱯᱩᱞᱤᱥ ᱥᱴᱮᱥᱚᱱ ᱨᱮ ᱚᱱᱠᱟ ᱠᱚ ᱞᱟᱹᱭ ᱠᱮᱜᱼᱟ, ᱵᱟᱨ ᱯᱟᱥᱴᱟ ᱛᱮ ᱟᱹᱜᱩ ᱫᱚᱨᱠᱟᱨ᱾ ᱟᱨ ᱱᱤᱛᱚᱜ ᱫᱚ ᱚᱱᱟ ᱡᱟᱭᱜᱟ ᱫᱚ ᱚᱱᱠᱟ ᱮᱥᱮᱫ ᱨᱮᱜᱮ ᱢᱮᱱᱟᱜᱼᱟ, ᱡᱟᱦᱟᱸ ᱥᱮᱱ ᱛᱮ ᱢᱟᱱᱮ ᱢᱟᱲᱟᱝ ᱦᱟᱸᱜ ᱛᱟᱲᱟᱢ ᱵᱟᱲᱟ ᱦᱚᱨ ᱛᱟᱦᱮᱸ ᱠᱟᱱᱟ, ᱦᱮᱡ ᱥᱮᱱᱚᱜ ᱠᱟᱱ ᱛᱟᱦᱮᱸᱜᱼᱟ ᱢᱚᱴᱚᱨ ᱥᱟᱭᱠᱮᱞ ᱠᱚ, ᱚᱱᱟ ᱦᱚᱨ ᱫᱚ ᱯᱩᱨᱟᱹ ᱱᱤᱛᱚᱜ ᱫᱚ ᱵᱚᱱᱫ ᱟᱠᱟᱱᱟ᱾ ᱪᱮᱫᱟᱜ ᱥᱮ ᱚᱱᱟ ᱫᱚ ᱟᱞᱮᱭᱟᱜ ᱯᱞᱚᱴ ᱠᱟᱱᱟ, ᱟᱨ ᱡᱩᱫᱤ ᱵᱟᱞᱮ ᱵᱚᱱᱫ ᱠᱮᱭᱟ, ᱚᱱᱟ ᱫᱚ ᱢᱤᱫ ᱧᱤᱫᱟᱹ ᱵᱷᱤᱛᱤᱨ ᱨᱮ ᱚᱱᱟ ᱫᱚᱠᱚ ᱪᱤᱠᱟᱹ ᱠᱮᱭᱟ? ᱥᱚᱲᱚᱠ ᱠᱮᱭᱟ ᱠᱚ᱾ ᱥᱚᱲᱚᱠ ᱠᱮᱭᱟ ᱠᱚ, ᱠᱚᱝᱠᱨᱤᱴ ᱥᱚᱲᱚᱠ ᱠᱮᱭᱟ ᱠᱚ᱾ ᱟᱨ ᱡᱩᱫᱤ ᱢᱤᱫ ᱫᱷᱟᱣ ᱠᱚ ᱠᱚᱝᱠᱨᱤᱴ ᱥᱚᱲᱚᱠ, ᱥᱚᱨᱠᱟᱨ ᱫᱚ ᱪᱮᱫ? ᱦᱳᱭ, ᱥᱚᱲᱚᱠ, ᱥᱚᱨᱠᱟᱨᱟᱜ ᱥᱚᱲᱚᱠ᱾ ᱟᱨ ᱢᱤᱫ ᱫᱷᱟᱣ ᱥᱚᱲᱚᱠᱮᱱ ᱯᱚᱨᱮ ᱚᱱᱟᱢ ᱚᱪᱚᱜ ᱫᱟᱲᱮᱭᱟᱜᱼᱟ? ᱛᱟᱲᱟᱣ ᱩᱴᱠᱟᱹᱣᱟᱢ ᱚᱱᱟ ᱥᱚᱲᱚᱠ᱾ ᱩᱱ ᱡᱚᱠᱷᱟᱡ ᱮ ᱞᱟᱹᱭᱟᱭ, "ᱟᱪᱪᱷᱟ, ᱥᱚᱲᱚᱠᱮᱱ ᱡᱚᱠᱷᱟᱡ ᱫᱚ ᱚᱠᱟᱨᱮᱢ ᱡᱟᱹᱯᱤᱫ ᱞᱮᱜᱼᱟ?" ᱚᱠᱟᱨᱮᱢ ᱡᱟᱹᱯᱤᱫ ᱞᱮᱜᱼᱟ? ᱱᱤᱛᱚᱜ ᱮᱢ ᱞᱟᱹᱭᱮᱜᱼᱟ ᱟᱢᱟᱜ ᱡᱟᱭᱜᱟ ᱠᱟᱱᱟ, ᱩᱱ ᱡᱚᱠᱷᱟᱡ ᱫᱚ ᱚᱠᱟᱨᱮᱢ ᱛᱟᱦᱮᱸ ᱠᱟᱱᱟ? ᱚᱱᱟ ᱠᱷᱟᱹᱛᱤᱨ ᱡᱷᱟᱹᱱᱴᱤ ᱮᱴᱮᱫ ᱦᱩᱭ ᱠᱟᱱᱟ᱾ ᱚᱱᱟ ᱠᱷᱟᱹᱛᱤᱨ ᱱᱤᱛᱚᱜ ᱫᱚ ᱵᱟᱨ ᱯᱟᱥᱴᱟ ᱛᱮ ᱯᱩᱨᱟᱹ ᱡᱷᱟᱹᱱᱴᱤ, ᱯᱩᱨᱟᱹ ᱥᱴᱨᱚᱝ ᱡᱷᱟᱹᱱᱴᱤ ᱮᱴᱮᱫ ᱦᱩᱭ ᱟᱠᱟᱱᱟ᱾ ᱱᱤᱛᱚᱜ ᱫᱚ ᱯᱟᱨᱚᱢ ᱦᱚᱸ ᱵᱟᱝ ᱜᱟᱱᱚᱜ᱾ ᱢᱟᱱᱮ ᱚᱠᱚᱭ ᱦᱚᱸ ᱵᱟᱢ ᱧᱮᱞ ᱜᱚᱫ ᱠᱟᱜᱼᱟ᱾ ᱵᱟᱹᱧ ᱧᱮᱞ ᱜᱚᱫ ᱠᱟᱜᱼᱟ᱾ ᱯᱩᱨᱟᱹ ᱥᱮᱛᱟ ᱦᱚᱸ ᱥᱮᱛᱟ ᱵᱟᱢ ᱯᱟᱨᱚᱢ ᱫᱟᱲᱮᱭᱟᱜᱼᱟ᱾ ᱩᱱᱟᱹᱜ ᱠᱚᱲᱟ᱾ ᱯᱩᱨᱟᱹ ᱮᱴᱮᱫ ᱟᱠᱟᱱᱟ, ᱛᱟᱵ ᱠᱟᱛᱮᱫ ᱦᱚᱸ ᱵᱟᱢ ᱯᱟᱨᱚᱢ ᱫᱟᱲᱮᱭᱟᱜᱼᱟ, ᱜᱤᱫᱽᱨᱟᱹ ᱦᱚᱸ ᱵᱟᱭ ᱯᱟᱨᱚᱢ ᱫᱟᱲᱮᱭᱟᱜᱼᱟ᱾ ᱯᱩᱨᱟᱹ ᱮᱥᱮᱫ ᱩᱛᱟᱹᱨ ᱟᱠᱟᱱᱟ᱾ ᱱᱤᱛᱚᱜ ᱟᱹᱛᱩ ᱦᱚᱲ ᱦᱚᱸ ᱢᱟᱱᱮ ᱠᱚ ᱱᱤᱛ ᱫᱚᱠᱚ ᱴᱷᱤᱠᱟᱹ ᱫᱟᱲᱮᱭᱟᱜ ᱠᱟᱱ ᱜᱮᱭᱟ ᱦᱟᱸᱜ ᱪᱮᱫ ᱠᱷᱟᱹᱛᱤᱨ ᱮᱴᱮᱫ ᱮᱱᱟ, ᱱᱚᱣᱟ ᱡᱟᱭᱜᱟ ᱫᱚ ᱚᱠᱚᱭᱟᱜ ᱠᱟᱱᱟ᱾ ᱟᱨ ᱛᱮᱦᱮᱧ ᱡᱟᱦᱟᱸ ᱯᱩᱞᱤᱥ ᱥᱴᱮᱥᱚᱱ ᱨᱮ ᱦᱟᱸᱜ ᱢᱟᱱᱮ ᱢᱤᱢᱟᱝᱥᱟ ᱛᱟᱦᱮᱸ ᱠᱟᱱᱟ, ᱚᱱᱟ ᱨᱮᱱᱟᱜ ᱨᱤᱯᱳᱨᱴ ᱦᱚᱸ ᱡᱚᱛᱚ ᱦᱚᱲ ᱠᱚ ᱵᱟᱲᱟᱭ ᱜᱚᱫ ᱠᱟᱜᱼᱟ᱾ ᱟᱨ ᱵᱟᱫ ᱵᱟᱹᱠᱤ ᱯᱩᱞᱤᱥ ᱥᱴᱮᱥᱚᱱ ᱨᱮ ᱡᱟᱦᱟᱸ ᱠᱚ ᱞᱟᱹᱭ ᱠᱮᱜᱼᱟ, ᱚᱱᱟ ᱦᱟᱸᱜ ᱚᱞ ᱠᱟᱛᱮ ᱡᱟᱦᱟᱸ ᱮᱢ ᱦᱩᱭ ᱞᱮᱱᱟ, ᱡᱟᱦᱟᱸ ᱯᱩᱞᱤᱥ ᱥᱴᱮᱥᱚᱱ ᱚᱸᱰᱮ ᱠᱚ ᱠᱚ ᱦᱟᱛᱟᱣ ᱠᱮᱜᱼᱟ᱾ ᱚᱱᱟ ᱦᱚᱸ ᱟᱹᱜᱩ ᱠᱟᱛᱮᱫ ᱚᱱᱟ ᱢᱟᱱᱮ ᱱᱳᱴᱤᱥ ᱵᱳᱨᱰ ᱞᱮᱠᱟ ᱚᱱᱟ ᱡᱟᱭᱜᱟ ᱪᱮᱛᱟᱱ ᱨᱮ ᱢᱟᱨᱟᱣ ᱵᱟᱠᱷᱨᱟ ᱠᱚ ᱞᱟᱹᱭ ᱞᱮᱜᱼᱟ, ᱚᱸᱰᱮ ᱦᱚᱸ ᱢᱟᱨᱟᱣ ᱟᱠᱟᱱᱟ᱾ ᱢᱟᱱᱮ 20 ᱫᱤᱱ ᱥᱚᱢᱚᱭ ᱦᱟᱛᱟᱣ ᱦᱩᱭ ᱟᱠᱟᱱᱟ᱾ 20 ᱫᱤᱱ ᱯᱚᱨᱮ ᱚᱸᱰᱮ ᱦᱟᱸᱜ ᱢᱤᱢᱟᱝᱥᱟ ᱦᱩᱭᱩᱜᱼᱟ, ᱚᱸᱰᱮ ᱦᱟᱸᱜ ᱢᱟᱯ ᱦᱩᱭᱩᱜᱼᱟ᱾ ᱤᱱᱟᱹᱜ ᱫᱤᱱ ᱵᱷᱤᱛᱤᱨ ᱨᱮᱫᱚ ᱚᱱᱟ ᱦᱚᱨ ᱫᱚ ᱦᱟᱸᱜ ᱵᱚᱱᱫᱷ ᱛᱟᱦᱮᱱᱟ᱾ ᱛᱚ ᱠᱟᱛᱷᱟ ᱦᱩᱭᱩᱜ ᱠᱟᱱᱟ ᱱᱚᱜᱼᱚᱭ ᱱᱟ, ᱟᱫᱚ ᱟᱹᱰᱤ ᱫᱩᱠ ᱵᱩᱡᱷᱟᱹᱜᱼᱟ᱾ ᱟᱯᱮ ᱦᱟᱲᱟᱢ ᱠᱚᱫᱚ ᱠᱚ ᱚᱱᱠᱟ ᱞᱮᱜᱼᱟ ᱥᱮ ᱵᱟᱝ? ᱟᱞᱮ ᱦᱟᱲᱟᱢ ᱢᱟ ᱥᱚᱲᱚᱠ, ᱟᱞᱮ ᱦᱚᱸᱠᱚ ᱚᱱᱠᱟ ᱞᱮᱜᱼᱟ ᱪᱮᱫ ᱥᱚᱲᱚᱠ ᱫᱷᱟᱨᱮ ᱢᱟᱱᱮ ᱡᱮᱛᱠᱤ ᱡᱟᱭᱜᱟ ᱛᱟᱦᱮᱸ ᱠᱟᱱᱟ, ᱟᱞᱮ ᱰᱟᱹᱦᱤ᱾ ᱡᱷᱚᱛᱚ ᱪᱷᱟᱹᱛᱤᱠ ᱠᱚ ᱤᱫᱤ ᱪᱟᱵᱟ ᱠᱮᱜᱼᱟ᱾ ᱢᱮᱱᱠᱷᱟᱱ ᱟᱞᱮ ᱫᱚ ᱱᱚᱜᱼᱚ ᱱᱚᱣᱟ ᱵᱟᱹᱫᱽ ᱫᱷᱟᱨᱮ, ᱜᱟᱰᱟ ᱫᱷᱟᱨᱮ, ᱱᱚᱜᱼᱚᱭ ᱱᱚᱣᱟ ᱠᱚᱞᱮ ᱦᱟᱵᱲᱟᱣ ᱠᱟᱣᱱᱟ᱾ ᱟᱫᱚ ᱢᱩᱨᱩᱠᱷ ᱦᱚᱲ ᱫᱚ ᱦᱟᱹᱠᱩ ᱡᱚᱢ ᱥᱟᱱᱟ ᱢᱮᱭᱟ᱾ ᱚᱱᱟ ᱜᱮ ᱫᱚ, ᱵᱟᱹᱫᱽ ᱫᱷᱟᱨᱮ ᱨᱮᱢ ᱛᱟᱦᱮᱱᱟ᱾ ᱵᱟᱹᱫᱤᱧ ᱪᱟᱥᱮᱜᱼᱟ᱾ ᱟᱫᱚ ᱢᱤᱫᱴᱟᱝ ᱠᱩᱠᱞᱤᱧ ᱫᱚᱦᱚᱭᱟ ᱱᱚᱣᱟ ᱛᱟᱞᱟᱨᱮ, ᱱᱚᱣᱟ ᱵᱷᱤᱰᱤᱭᱳ ᱛᱟᱞᱟᱨᱮ᱾ ᱠᱩᱠᱞᱤ ᱫᱚ ᱱᱚᱣᱟ ᱠᱟᱱᱟ, ᱟᱪᱪᱷᱟ, ᱚᱱᱮ ᱡᱟᱦᱟᱸ ᱠᱚ ᱦᱟᱸᱜ ᱟᱹᱠᱷᱨᱤᱧᱟ, ᱢᱟᱱᱮ ᱜᱚᱲᱚᱢ ᱦᱟᱲᱟᱢ ᱦᱟᱸᱜ ᱮ ᱟᱹᱠᱷᱨᱤᱧ ᱠᱟᱜ ᱫᱚ, ᱚᱱᱟ ᱠᱚᱠᱚ ᱯᱟᱴᱟ ᱠᱟᱜᱼᱟ ᱥᱮ ᱵᱟᱝᱟ, ᱚᱱᱟ ᱢᱟ ᱦᱟᱸᱜ ᱵᱟᱹᱧ ᱵᱟᱲᱟᱭᱟ ᱩᱱᱠᱩ ᱪᱷᱟᱹᱛᱤᱠ᱾ ᱢᱮᱱᱠᱷᱟᱱ ᱜᱚᱲᱚᱢ ᱦᱟᱲᱟᱢᱟᱜ, ᱢᱟᱱᱮ, ᱚᱱᱟ ᱯᱞᱚᱴ ᱠᱚᱫᱚ ᱱᱤᱛᱚᱜ ᱫᱷᱟᱹᱵᱤᱡ ᱜᱚᱲᱚᱢ ᱦᱟᱲᱟᱢᱟᱜ ᱧᱩᱛᱩᱢ ᱨᱮᱜᱮ ᱥᱚᱭᱮᱜᱼᱟ, ᱚᱱᱟ ᱯᱞᱚᱴ ᱠᱚᱫᱚ᱾ ᱡᱟᱦᱟᱸᱭ ᱠᱚᱠᱚ ᱚᱲᱟᱜ ᱵᱟᱲᱟ ᱡᱟᱦᱟᱸᱭ ᱠᱚᱠᱚ ᱚᱲᱟᱜ ᱵᱟᱲᱟ ᱠᱟᱜᱼᱟ᱾ ᱡᱚᱛᱚ᱾ ᱩᱱᱠᱩ ᱢᱟᱠᱚ ᱞᱟᱹᱭᱮᱜᱼᱟ, "ᱱᱚᱣᱟ ᱫᱚᱞᱮ ᱯᱟᱴᱟ ᱠᱟᱜᱼᱟ, ᱟᱞᱮ ᱟᱯᱮᱭᱤᱡ ᱜᱚᱲᱚᱢ ᱦᱟᱲᱟᱢ ᱟᱞᱮ ᱟᱹᱠᱷᱨᱤᱧᱮᱜᱼᱟ᱾" ᱵᱟᱭ ᱥᱚ ᱠᱮᱭᱟ ᱦᱩᱱᱟᱹᱝ᱾ ᱦᱳᱭ, ᱚᱱᱟ ᱠᱚ ᱵᱟᱭ ᱥᱚ ᱠᱮᱭᱟ ᱚᱱᱟ ᱠᱚᱢᱟ᱾ ᱚᱱᱟ ᱠᱚᱭ ᱥᱚᱭᱮᱜᱼᱟ ᱡᱚᱛᱚ᱾ ᱥᱚᱭᱮᱫ ᱜᱮ᱾ ᱪᱤᱠᱟᱹᱛᱮ ᱥᱚᱭᱮᱜᱼᱟᱭ ᱚᱱᱟ ᱯᱞᱚᱴ ᱠᱚ? ᱛᱚᱵᱮ ᱫᱚ ᱜᱚᱲᱚᱢ ᱦᱟᱲᱟᱢᱟᱜ ᱯᱟᱴᱟ ᱨᱮᱜᱮ ᱛᱟᱦᱮᱸ ᱠᱚᱜᱼᱟ ᱤᱭᱟᱹ᱾ ᱚᱱᱟ ᱜᱮᱛᱚ, ᱟᱫᱚ ᱚᱱᱮ ᱚᱱᱟ ᱠᱚ ᱢᱟᱱᱮ ᱱᱤᱛᱚᱜ ᱚᱰᱚᱠ ᱜᱟᱱᱚᱜᱼᱟ ᱥᱮ ᱵᱟᱝ? ᱚᱠᱚᱭ ᱠᱚ ᱡᱩᱫᱤ ᱠᱚ ᱵᱟᱲᱟᱭᱟ, ᱩᱠᱤᱞ ᱠᱚᱠᱚ ᱯᱟᱲᱦᱟᱣ ᱠᱚᱜᱼᱟ, ᱟᱹᱭᱤᱱ ᱠᱟᱹᱱᱩᱱ ᱵᱤᱥᱚᱭ ᱛᱮ ᱦᱟᱸᱜ ᱠᱚ ᱵᱟᱲᱟᱭᱟ, ᱩᱱᱠᱩ ᱦᱟᱸᱜ ᱠᱚ ᱞᱟᱹᱭ ᱫᱟᱲᱮᱭᱟᱜᱼᱟ ᱚᱱᱟ᱾ ᱞᱟᱹᱭ ᱧᱚᱜ ᱟᱹᱞᱤᱧ ᱯᱮ, ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚ ᱞᱤᱧ ᱯᱮ, ᱚᱱᱟ ᱠᱚ ᱚᱰᱚᱠᱚᱜᱼᱟ ᱥᱮ ᱵᱟᱝᱟ, ᱥᱮ ᱵᱟᱝᱟ? ᱛᱚ ᱚᱱᱠᱟ ᱢᱟᱱᱮ ᱟᱹᱰᱤᱜᱟᱱ ᱪᱷᱟᱹᱛᱤᱠ ᱴᱷᱮᱱ ᱞᱮ ᱨᱮᱡ ᱦᱚᱪᱚ ᱟᱠᱟᱱᱟ ᱡᱟᱭᱜᱟ᱾ ᱢᱟᱱᱮ ᱜᱚᱲᱚᱢ ᱦᱟᱲᱟᱢᱮ ᱨᱮᱡ ᱦᱚᱪᱚ ᱟᱠᱟᱱᱟ, ᱟᱞᱮ ᱫᱚ ᱵᱟᱝᱟ᱾ ᱟᱞᱮ ᱫᱚ ᱦᱟᱸᱜ ᱵᱟᱠᱚ ᱨᱮᱡ ᱫᱟᱲᱮᱭᱟᱞᱮᱭᱟ, ᱟᱞᱮ ᱫᱚ ᱦᱟᱸᱜ ᱞᱮ ᱤᱱᱠᱟᱹ ᱞᱮ ᱪᱟᱞᱟᱠ ᱧᱚᱜ ᱜᱮᱭᱟ, ᱜᱚᱲᱚᱢ ᱦᱟᱲᱟᱢ ᱠᱷᱚᱡ ᱫᱚ ᱱᱟᱥᱮᱱᱟᱜ ᱞᱮ ᱪᱟᱞᱟᱠᱟ᱾ ᱩᱱᱠᱩ ᱫᱚ ᱧᱩ ᱵᱩᱞ ᱵᱩᱛᱲᱟᱝ ᱫᱚ᱾ ᱦᱳᱭ᱾ ᱟᱨ ᱱᱤᱛ ᱫᱚ ᱦᱟᱸᱜ ᱯᱩᱭᱥᱟᱹ ᱯᱚᱛᱨᱚ ᱦᱚᱸ ᱠᱤᱪᱷᱩ ᱦᱟᱛ ᱠᱚᱨᱮ ᱢᱮᱱᱟᱜ ᱜᱮᱭᱟ, ᱢᱟᱱᱮ ᱩᱱ ᱡᱚᱠᱷᱚᱡ ᱫᱚ ᱴᱳᱴᱟᱞ ᱵᱟᱝ ᱛᱟᱦᱮᱸ ᱠᱟᱱ ᱫᱚ᱾ ᱟᱫᱚ ᱚᱱᱟᱜᱮ, ᱚᱱᱮ ᱡᱮ ᱪᱷᱟᱹᱛᱤᱠ ᱟᱨ ᱟᱞᱮᱭᱟᱜ ᱡᱟᱭᱜᱟ ᱫᱚ ᱥᱤᱫᱷᱟᱹ ᱥᱤᱫᱷᱟᱹ ᱪᱷᱟᱹᱛᱤᱠ ᱠᱚ ᱤᱫᱤ ᱠᱟᱜᱼᱟ, ᱥᱟᱱᱛᱟᱲ ᱦᱚᱲ ᱫᱚ ᱵᱟᱠᱚ ᱤᱫᱤ ᱠᱟᱜᱼᱟ᱾ ᱚᱱᱮ ᱪᱷᱟᱹᱛᱤᱠ ᱡᱟᱦᱟᱸ ᱡᱟᱭᱜᱟ ᱠᱚᱠᱚ ᱤᱫᱤ ᱠᱟᱜᱼᱟ ᱜᱚᱲᱚᱢ ᱦᱟᱲᱟᱢᱟᱜ, ᱚᱱᱟ ᱱᱤᱛᱚᱜ ᱫᱷᱟᱹᱵᱤᱡ ᱥᱚᱭᱮᱫ ᱜᱮᱭᱟᱭ, ᱜᱚᱲᱚᱢ ᱦᱟᱲᱟᱢᱟᱜ ᱧᱩᱛᱩᱢ ᱠᱚᱨᱮ ᱜᱮ ᱢᱮᱱᱟᱜᱼᱟ, ᱵᱟᱠᱚ ᱯᱟᱴᱟ ᱠᱟᱜᱼᱟ᱾ ᱚᱱᱮ ᱚᱱᱟ ᱠᱚ ᱱᱤᱛᱚᱜ ᱚᱰᱚᱠ ᱜᱟᱱᱚᱜᱼᱟ ᱥᱮ ᱵᱟᱝᱟ? ᱡᱩᱫᱤ ᱚᱰᱚᱠ ᱜᱟᱱᱚᱜᱼᱟ, ᱩᱱᱠᱩ ᱦᱚᱲ ᱥᱟᱞᱟᱜ ᱛᱟᱯᱟᱢ ᱦᱩᱭᱩᱜᱼᱟ, ᱥᱮ ᱩᱱᱠᱩ ᱫᱚ ᱱᱳᱴᱤᱥ ᱵᱷᱮᱡᱟ ᱦᱩᱭᱩᱜᱼᱟ, ᱥᱮ ᱩᱱᱠᱩ ᱫᱚ ᱫᱟᱞ ᱧᱤᱨ ᱦᱩᱭᱩᱜᱼᱟ, ᱥᱮ ᱪᱤᱠᱟᱹ ᱦᱩᱭᱩᱜᱼᱟ? ᱵᱤᱞᱰᱤᱝ ᱚᱲᱟᱜ ᱠᱚᱠᱚ ᱵᱮᱱᱟᱣ ᱠᱟᱜᱼᱟ᱾ ᱵᱤᱞᱰᱤᱝ ᱚᱲᱟᱜ ᱠᱚᱠᱚ ᱵᱮᱱᱟᱣ ᱠᱟᱜᱼᱟ, ᱟᱹᱰᱤ ᱠᱟᱫᱢᱟᱛ᱾ ᱪᱷᱟᱹᱛᱤᱠ ᱴᱷᱮᱡ ᱢᱟ ᱯᱩᱭᱥᱟᱹ ᱛᱟᱦᱮᱱ ᱜᱮᱭᱟ ᱥᱮ᱾ ᱜᱚᱲᱚᱢ ᱦᱟᱲᱟᱢ ᱡᱟᱦᱟᱸ ᱞᱮᱠᱟ ᱦᱟᱸᱜ ᱮ ᱢᱮᱛᱟᱜ ᱠᱚᱣᱟ, "ᱱᱚᱣᱟ ᱡᱟᱭᱜᱟ ᱫᱚ ᱟᱯᱮᱧ ᱮᱢᱟᱜ ᱯᱮᱭᱟ, ᱫᱮ ᱤᱧ ᱫᱚ ᱵᱟᱨᱭᱟ ᱜᱟᱱ ᱜᱟᱢᱪᱷᱟ ᱤᱢᱟᱹᱧ ᱯᱮ", ᱤᱱᱟᱹ ᱠᱷᱟᱱ ᱜᱮ ᱥᱟᱸᱭ ᱢᱟᱨᱮ ᱵᱤᱞᱰᱤᱝ ᱠᱚᱠᱚ ᱵᱮᱱᱟᱣ ᱠᱟᱜᱼᱟ᱾ ᱟᱫᱚ ᱚᱱᱟ ᱵᱤᱞᱰᱤᱝ ᱚᱲᱟᱜ ᱠᱚ ᱨᱟᱹᱯᱩᱫ ᱜᱟᱱᱚᱜᱼᱟ ᱥᱮ ᱵᱟᱝᱟ, ᱥᱮ ᱚᱱᱟ ᱡᱟᱭᱜᱟ ᱫᱚ ᱦᱟᱸᱜ ᱵᱟᱝ ᱧᱟᱢᱚᱜᱼᱟ? ᱚᱱᱟ ᱫᱚ ᱦᱟᱸᱜ ᱵᱤᱞᱰᱤᱝ ᱚᱲᱟᱜ ᱨᱟᱹᱯᱩᱫ ᱫᱚ ᱜᱟᱱᱚᱜ ᱜᱮ ᱫᱚ᱾ ᱟᱫᱚ ᱥᱮ ᱚᱠᱟ ᱞᱮᱠᱟ, ᱟᱞᱟᱝ ᱩᱱᱟᱹᱜ ᱵᱟᱞᱟᱝ ᱵᱟᱲᱟᱭᱟ, ᱢᱤᱫᱴᱮᱱ ᱱᱚᱣᱟ ᱦᱟᱸᱜ ᱠᱩᱠᱞᱤ ᱫᱚᱦᱚ ᱦᱩᱭᱩᱜ ᱠᱟᱱᱟ᱾ ᱵᱟᱡᱟᱨ ᱥᱮᱫ ᱨᱮᱠᱚ ᱵᱤᱞᱰᱤᱝ ᱚᱲᱟᱜ ᱠᱚᱠᱚ ᱨᱟᱹᱯᱩᱫ ᱪᱟᱵᱟ ᱠᱮᱫ ᱛᱟᱠᱚᱣᱟ ᱥᱮ, ᱚᱱᱟᱛᱤᱧ ᱞᱟᱹᱭᱮᱫᱼᱟ ᱵᱤᱞᱰᱤᱝ ᱚᱲᱟᱜ ᱨᱟᱹᱯᱩᱫ ᱜᱟᱱᱚᱜ ᱜᱮᱭᱟ᱾ ᱦᱳᱭ, ᱨᱟᱹᱯᱩᱫ ᱢᱟᱠᱚ ᱨᱟᱹᱯᱩᱫᱮᱫ ᱜᱮᱭᱟ᱾ ᱟᱫᱚ ᱚᱱᱟᱜᱮ ᱦᱟᱸᱜ ᱠᱩᱠᱞᱤ ᱫᱚᱦᱚ ᱦᱩᱭᱩᱜ ᱠᱟᱱᱟ, ᱚᱠᱚᱭ ᱠᱚ ᱡᱩᱫᱤ ᱠᱚ ᱵᱟᱲᱟᱭᱟ ᱦᱟᱸᱜ ᱠᱚ ᱠᱚᱢᱮᱱᱴᱟ, ᱵᱟᱠᱚ ᱵᱟᱲᱟᱭ ᱠᱷᱟᱱ ᱢᱟ ᱵᱟᱠᱚ ᱠᱚᱢᱮᱱᱴᱟ᱾ ᱟᱨ ᱟᱞᱮ ᱱᱚᱜᱼᱚᱭ ᱚᱠᱟ ᱠᱚᱨᱮ ᱦᱮᱱᱟᱜ ᱞᱮᱭᱟ, ᱱᱚᱣᱟ ᱫᱚ ᱦᱟᱸᱜ ᱵᱟᱹᱫᱽ ᱫᱷᱟᱨᱮ ᱨᱮ ᱦᱮᱱᱟᱜ ᱞᱮᱭᱟ, ᱵᱟᱹᱫᱽ ᱫᱷᱟᱨᱮ ᱨᱮ ᱚᱲᱟᱜ ᱠᱟᱣᱱᱟ, ᱥᱮᱫᱟᱭ ᱠᱷᱚᱡ ᱜᱮ ᱱᱚᱣᱟ ᱚᱲᱟᱜ ᱦᱚᱸ ᱛᱟᱦᱮᱸ ᱠᱟᱱᱟ᱾ ᱢᱮᱱᱠᱷᱟᱱ ᱚᱠᱟ ᱥᱚᱲᱚᱠ ᱫᱷᱟᱨᱮ ᱠᱚᱨᱮ ᱛᱟᱦᱮᱸ ᱠᱟᱱ ᱫᱚ, ᱚᱱᱮ ᱚᱱᱟ ᱡᱟᱭᱜᱟ ᱠᱚᱫᱚ ᱩᱱᱠᱩ ᱪᱷᱟᱹᱛᱤᱠ ᱪᱟᱞᱟᱠ ᱠᱟᱛᱮ ᱥᱚᱲᱚᱠ ᱫᱷᱟᱨᱮ ᱡᱟᱭᱜᱟ ᱫᱚᱠᱚ ᱤᱫᱤ ᱪᱟᱵᱟ ᱠᱟᱜᱼᱟ᱾ ᱟᱫᱚ ᱚᱱᱟᱜᱮ, ᱟᱫᱚ ᱚᱰᱚᱠ ᱜᱟᱱᱚᱜᱼᱟ ᱥᱮ ᱵᱟᱝᱟ, ᱥᱮ ᱚᱠᱟ ᱞᱮᱠᱟ ᱯᱨᱚᱥᱮᱥ, ᱚᱱᱟ ᱠᱚ ᱠᱚᱢᱮᱱᱴ ᱛᱟᱵᱚᱱ ᱯᱮ᱾ ᱛᱚ ᱱᱚᱜᱼᱚᱭ ᱱᱚᱣᱟ ᱠᱟᱛᱷᱟ ᱜᱮ ᱢᱟᱲᱟᱝ ᱵᱷᱤᱰᱤᱭᱳ ᱞᱤᱧ ᱞᱟᱹᱭ ᱥᱚᱫᱚᱨ ᱞᱮᱜᱼᱟ, ᱟᱯᱰᱮᱴ ᱞᱤᱧ ᱵᱟᱰᱟᱭ ᱦᱚᱪᱚ ᱯᱮᱭᱟ᱾ ᱟᱨ ᱱᱚᱜᱼᱚᱭ ᱱᱤᱝᱠᱟᱹ ᱟᱯᱰᱮᱴ ᱢᱮᱱᱟᱜ ᱠᱟᱜᱼᱟ ᱱᱤᱛᱚᱜ᱾ ᱟᱜᱟᱢ ᱫᱤᱱ ᱨᱮ ᱪᱮᱫ ᱟᱯᱰᱮᱴ ᱠᱚ ᱦᱟᱸᱜ ᱦᱤᱡᱩᱜ ᱠᱟᱱᱟ, ᱚᱱᱟ ᱠᱚᱞᱤᱧ ᱵᱟᱰᱟᱭ ᱦᱚᱪᱚ ᱯᱮ ᱛᱟᱵᱚᱱᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱛᱮ ᱞᱤᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾